ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱚᱝᱜᱟᱢᱟᱹᱴᱤᱭᱟᱹ ᱟᱹᱛᱩ ᱨᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱰᱩᱨᱟᱢ ᱦᱮᱢᱵᱨᱚᱢ ᱜᱚᱢᱠᱮ ᱛᱤᱠᱤᱱ ᱤᱫᱤ ᱠᱟᱛᱮ ᱛᱷᱟᱯᱚᱱ ᱞᱮᱱ ᱯᱮᱥᱟ ᱫᱷᱤᱨᱤ ᱥᱮᱨᱢᱟ ᱯᱩᱨᱟᱹᱣ ᱡᱟᱱᱟᱢ ᱢᱟᱦᱟ ᱢᱟᱹᱦᱤᱛ 4 ᱚᱠᱴᱳᱵᱚᱨ ᱦᱤᱞᱚᱜ ᱠᱚ ᱢᱟᱱᱟᱣ ᱥᱟᱹᱛ ᱠᱮᱫᱼᱟ᱾ ᱱᱚᱣᱟ ᱡᱟᱱᱟᱢ ᱢᱟᱦᱟ ᱢᱟᱱᱟᱣ ᱨᱮ ᱟᱹᱛᱩ ᱢᱟᱹᱡᱷᱤ ᱢᱟᱯᱟᱧᱡᱤ ᱥᱟᱶᱛᱮ ᱱᱟᱭᱠᱮ ᱵᱟᱵᱟ ᱛᱤᱠᱤᱱᱟᱜ ᱟᱹᱭᱩᱨ ᱥᱩᱛᱩᱜ ᱛᱮ ᱟᱹᱰᱤ ᱨᱟᱹᱥᱠᱟᱹ ᱥᱟᱛᱞᱟᱜ ᱵᱚᱸᱜᱟ ᱵᱩᱨᱩ ᱠᱟᱹᱢᱤ ᱦᱚᱨᱟ ᱦᱩᱭ ᱥᱟᱹᱛ ᱞᱮᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱦᱳᱭ, ᱚᱱᱠᱟ ᱦᱳᱭ᱾ ᱫᱚᱥᱟᱨ ᱠᱷᱚᱵᱚᱨ, ᱢᱟᱹᱱ ᱥᱚᱨᱳᱡᱽ ᱠᱩᱢᱟᱨ ᱥᱚᱨᱮᱱ ᱜᱚᱢᱠᱮ ᱛᱤᱠᱤᱱᱟᱜ ᱚᱲᱟᱜ ᱫᱚ ᱵᱟᱞᱮᱥᱚᱨ ᱦᱚᱱᱚᱛ ᱡᱟᱢᱥᱩᱲᱤ ᱟᱹᱛᱩ ᱨᱮ᱾ ᱱᱩᱠᱤᱱ ᱫᱚ ᱳᱰᱤᱥᱟ ᱚᱱᱚᱞᱤᱭᱟᱹ ᱦᱮᱞᱢᱮᱞ ᱨᱤᱱᱤᱡ ᱯᱟᱨᱥᱮᱛ ᱥᱟᱶᱛᱮ ᱢᱤᱫ ᱜᱟᱭᱟᱱ ᱚᱱᱚᱞᱤᱭᱟᱹ ᱠᱟᱱᱟ ᱠᱤᱱ᱾ ᱱᱤᱛᱚᱜ ᱫᱷᱟᱹᱵᱤᱡ ᱛᱮ 16 ᱜᱚᱴᱟᱝ ᱜᱟᱭᱟᱱ ᱠᱤᱱ ᱚᱞ ᱥᱚᱫᱚᱨ ᱟᱠᱟᱫᱼᱟ᱾ ᱚᱱᱟ ᱥᱟᱶᱛᱮ ᱢᱤᱫ ᱥᱟᱶᱛᱟ ᱥᱩᱥᱟᱹᱨᱤᱭᱟᱹ ᱦᱚᱸ ᱠᱟᱱᱟ ᱠᱤᱱ᱾ ᱢᱟᱹᱦᱤᱛ 24 ᱚᱠᱴᱳᱵᱚᱨ ᱦᱤᱞᱚᱜ ᱵᱟᱨᱤᱯᱚᱫᱟ ᱥᱚᱦᱤᱫ ᱥᱢᱨᱩᱛᱤ ᱵᱷᱚᱵᱚᱱ ᱨᱮ 10 ᱴᱟᱲᱟᱝ ᱚᱠᱛᱚ ᱨᱮ ᱥᱟᱱᱟᱢ ᱚᱱᱚᱞᱤᱭᱟᱹ ᱠᱚ ᱤᱫᱤ ᱠᱟᱛᱮ ᱢᱤᱫ ᱜᱟᱞᱚᱪ ᱦᱩᱭᱩᱜᱼᱟ ᱢᱮᱱᱛᱮ ᱢᱟᱹᱱ ᱥᱚᱨᱳᱡᱽ ᱠᱩᱢᱟᱨ ᱜᱚᱢᱠᱮ ᱛᱤᱠᱤᱱ ᱠᱤᱱ ᱞᱟᱹᱭ ᱦᱚᱪᱚ ᱟᱠᱟᱫᱼᱟ᱾ ᱟᱹᱵᱤᱱ ᱢᱟ ᱚᱱᱚᱞᱤᱭᱟᱹ ᱠᱟᱱᱟ ᱵᱤᱱ, ᱟᱫᱚ ᱚᱱᱟ ᱚᱱᱚᱞᱤᱭᱟᱹ ᱵᱤᱥᱚᱭ ᱛᱮ ᱟᱹᱵᱤᱱ ᱠᱟᱹᱴᱤᱡ ᱞᱟᱹᱭ ᱵᱤᱱ, ᱪᱮᱫ ᱞᱮᱠᱟ ᱛᱮᱵᱤᱱ ᱚᱱᱚᱞᱤᱭᱟᱹ ᱮᱱᱟ? ᱚᱱᱚᱞᱤᱭᱟᱹ ᱫᱚ ᱟᱹᱞᱤᱧ ᱜᱤᱫᱽᱨᱟᱹ ᱠᱷᱚᱱ ᱜᱮ ᱱᱚᱣᱟ ᱚᱞ ᱛᱚᱞ ᱟᱨ ᱠᱷᱮᱞᱳᱰ ᱠᱚ ᱧᱮᱞ ᱡᱚᱝ ᱨᱮᱭᱟᱜ ᱨᱟᱹᱥᱠᱟᱹ ᱢᱮᱱᱟᱜ ᱛᱟᱹᱞᱤᱧᱟ᱾ ᱟᱫᱚᱞᱤᱧ ᱩᱭᱦᱟᱹᱨ ᱵᱟᱲᱟ ᱠᱮᱜᱼᱟ, ᱟᱫᱚᱧ ᱡᱚᱠᱷᱚᱱᱤᱧ ᱧᱮᱞ ᱵᱟᱲᱟᱭᱟ ᱱᱟᱴᱚᱠ ᱠᱚ ᱛᱟᱠᱚ, ᱠᱷᱮᱞᱳᱰ ᱠᱚ, ᱢᱤᱫ ᱟᱹᱰᱤ ᱥᱟᱫᱷᱟᱨᱚᱱ ᱡᱤᱱᱤᱥ ᱠᱟᱱᱟ, ᱟᱵᱚ ᱦᱚᱸ ᱜᱟᱱ ᱫᱟᱲᱮᱭᱟᱜᱼᱟ ᱵᱚᱱ᱾ ᱟᱫᱚ ᱚᱱᱟ ᱛᱮᱜᱮ ᱚᱸᱰᱮ ᱠᱷᱚᱱ ᱚᱞ ᱨᱮᱭᱟᱜ ᱫᱚᱧ ᱮᱦᱚᱵ ᱠᱮᱜᱼᱟ᱾ ᱟᱨ ᱚᱱᱚᱬᱦᱮ ᱠᱷᱚᱱ ᱜᱤᱧ ᱮᱦᱚᱵ ᱠᱮᱜᱼᱟ, ᱩᱲᱤᱭᱟᱹ ᱛᱮ ᱯᱳᱭᱞᱳ ᱨᱤᱧ ᱮᱦᱚᱵ ᱠᱮᱜᱼᱟ᱾ ᱟᱨ ᱚᱱᱚᱬᱦᱮ ᱩᱲᱤᱭᱟᱹ ᱛᱤᱧ ᱚᱞ ᱵᱟᱲᱟ ᱠᱮᱜᱼᱟ᱾ ᱛᱟᱨᱯᱚᱨᱮ ᱠᱷᱮᱞᱳᱰ ᱠᱚᱧ, ᱤᱧ ᱦᱚᱸᱧ ᱠᱷᱮᱞᱳᱰ ᱵᱟᱲᱟ ᱟᱠᱟᱫᱼᱟ ᱦᱚᱲ ᱠᱚᱣᱟᱜ ᱠᱷᱮᱞᱳᱰ ᱩᱫᱩᱜ ᱠᱟᱛᱮ᱾ ᱟᱫᱚ ᱚᱸᱰᱮ ᱠᱷᱚᱱ ᱜᱮ ᱤᱧᱟᱹᱜ ᱚᱱᱚᱞ ᱨᱮᱭᱟᱜ ᱜᱮ ᱚᱥᱴᱚᱢ ᱱᱚᱵᱚᱢ ᱥᱨᱮᱬᱤ ᱠᱷᱚᱱ ᱜᱮ ᱚᱞ ᱨᱮᱭᱟᱜ ᱢᱤᱫᱴᱤᱡ ᱨᱟᱹᱥᱠᱟᱹ ᱦᱮᱡ ᱮᱱ ᱛᱤᱧᱟᱹ᱾ ᱟᱫᱚ ᱟᱹᱰᱤ ᱜᱟᱱ ᱚᱱᱠᱟᱨᱤᱧ ᱚᱞ ᱤᱫᱤ ᱠᱮᱜᱼᱟ᱾ ᱦᱮᱸ ᱜᱚᱢᱠᱮ, ᱱᱤᱛ ᱫᱷᱟᱹᱵᱤᱡ ᱫᱚ ᱛᱤᱱᱟᱹᱜ ᱴᱤ ᱚᱱᱠᱟ ᱵᱤᱱ ᱚᱞ ᱟᱠᱟᱫᱼᱟ? ᱱᱤᱛᱚᱜ ᱛᱮ ᱥᱟᱱᱛᱟᱲ ᱛᱮᱫᱚ 16 ᱜᱚᱴᱟᱝ, ᱟᱨ ᱠᱷᱟᱴᱚ ᱜᱟᱭᱟᱱ ᱠᱟᱱ ᱛᱟᱹᱞᱤᱧᱟ ᱟᱹᱞᱤᱧᱟᱜ ᱫᱚ᱾ ᱟᱨ ᱜᱤᱫᱽᱨᱟᱹ ᱠᱚᱣᱟᱜ ᱫᱚ ᱛᱩᱨᱩᱭ ᱜᱚᱴᱟᱝ᱾ ᱟᱨ ᱩᱲᱤᱭᱟᱹ ᱱᱟᱴᱚᱠ ᱦᱚᱸ ᱵᱟᱨᱭᱟ ᱞᱤᱧ ᱚᱞ ᱟᱠᱟᱫᱼᱟ, ᱟᱠᱟᱥᱵᱟᱬᱤ ᱨᱮᱦᱚᱸ ᱞᱤᱧ ᱚᱞ ᱟᱠᱟᱫᱼᱟ ᱟᱹᱞᱤᱧᱟᱜ ᱠᱷᱮᱞᱳᱸᱰ ᱟᱨ ᱚᱱᱚᱬᱦᱮ ᱠᱚ ᱩᱲᱤᱭᱟᱹ ᱛᱮ᱾ ᱟᱨ ᱱᱚᱝᱠᱟ ᱛᱮᱜᱮ ᱥᱟᱱᱛᱟᱲ ᱥᱟᱶᱦᱮᱫ ᱨᱮᱫᱚ ᱡᱚᱲᱟᱣ ᱱᱚᱝᱠᱟ ᱛᱮᱜᱮᱞᱤᱧ ᱢᱮᱱᱟᱜ ᱞᱤᱧᱟ ᱟᱹᱞᱤᱧ ᱫᱚ᱾ ᱜᱷᱟᱨᱚᱸᱡᱽ ᱨᱮ ᱛᱤᱱᱟᱹᱜ ᱦᱚᱲ ᱢᱮᱱᱟᱜ? ᱜᱷᱟᱨᱚᱸᱡᱽ ᱨᱮ ᱟᱞᱮ ᱫᱚ, ᱟᱹᱞᱤᱧ ᱫᱚ ᱛᱤᱨᱤ ᱯᱩᱨᱩᱥ ᱢᱮᱱᱟᱜ ᱞᱤᱧᱟ ᱟᱨ ᱢᱤᱫᱴᱤᱡ ᱜᱤᱫᱽᱨᱟᱹ ᱛᱟᱹᱞᱤᱧ ᱢᱮᱱᱟᱭᱟ᱾ ᱩᱱᱤ ᱫᱚ ᱪᱟᱹᱠᱨᱤ ᱠᱟᱱᱟ ᱠᱤᱱ, ᱯᱷᱩᱰ ᱥᱮᱯᱴᱤ ᱚᱯᱷᱤᱥᱟᱨ ᱨᱟᱭᱜᱚᱲᱟ ᱨᱮ ᱢᱮᱱᱟᱜ ᱠᱤᱱᱟ ᱩᱱᱠᱤᱱ ᱫᱚ᱾ ᱦᱮᱸ, ᱜᱚᱢᱠᱮ, ᱟᱹᱵᱤᱱ ᱫᱚ ᱪᱮᱫ ᱱᱟᱦᱟᱜ ᱚᱱᱠᱟ ᱵᱤᱱ ᱪᱟᱹᱠᱨᱤ ᱞᱮᱫ ᱛᱟᱦᱮᱸᱫ? ᱟᱹᱞᱤᱧ ᱫᱚ ᱢᱤᱫ ᱠᱟᱨᱠᱷᱟᱱᱟ ᱨᱮ ᱢᱤᱫᱴᱤᱡ ᱴᱮᱠᱱᱤᱥᱤᱭᱟᱱ ᱦᱤᱥᱟᱹᱵ ᱛᱮᱞᱤᱧ ᱡᱚᱭᱮᱱ ᱞᱮᱫᱼᱟ᱾ ᱟᱫᱚ ᱢᱩᱪᱟᱹᱫ ᱨᱮᱫᱚ 2020 ᱡᱟᱱᱩᱣᱟᱨᱤ ᱨᱮᱫᱚ ᱥᱤᱱᱤᱭᱟᱨ ᱪᱤᱯ ᱥᱩᱯᱟᱨᱵᱷᱟᱭᱡᱟᱨ ᱞᱮᱠᱟ ᱛᱮᱞᱤᱧ ᱡᱤᱨᱟᱹᱣᱮᱱᱟ ᱱᱟᱦᱟᱜ ᱢᱤᱫ ᱠᱟᱨᱠᱷᱟᱱᱟ ᱨᱮ᱾ ᱜᱚᱢᱠᱮ, ᱟᱹᱵᱤᱱ ᱢᱟ ᱪᱟᱹᱠᱨᱤ ᱡᱤᱵᱚᱱ ᱢᱟ ᱟᱹᱰᱤ ᱱᱟᱯᱟᱭ ᱛᱟᱦᱮᱸ ᱞᱮᱱᱟ, ᱟᱫᱚ ᱱᱚᱣᱟ ᱫᱚ ᱪᱮᱫ ᱱᱚᱣᱟ ᱡᱤᱵᱚᱱ ᱫᱚᱵᱤᱱ ᱠᱷᱟᱸᱰᱟᱣ ᱠᱮᱫᱟ ᱵᱤᱱ? ᱚᱱᱚᱞᱤᱭᱟᱹ ᱡᱤᱵᱚᱱ ᱫᱚ? ᱪᱟᱹᱠᱨᱤ ᱜᱮ ᱡᱤᱵᱚᱱ ᱠᱷᱚᱱ ᱱᱚᱣᱟ ᱡᱤᱵᱚᱱ ᱫᱚ ᱟᱹᱰᱤ ᱨᱟᱹᱥᱠᱟᱹ ᱟᱨ ᱨᱤᱞᱟᱹᱢᱟᱞᱟ ᱜᱮᱞᱤᱧ ᱵᱩᱡᱷᱟᱹᱣᱮᱫᱼᱟ᱾ ᱪᱟᱹᱠᱨᱤ ᱡᱤᱵᱚᱱ ᱫᱚ ᱢᱤᱫᱴᱤᱡ ᱚᱠᱛᱚ ᱛᱟᱦᱮᱸ ᱠᱟᱱᱟ, ᱢᱤᱫᱴᱤᱡ ᱚᱠᱛᱚ ᱨᱮᱵᱤᱱ ᱥᱮᱱᱚᱜᱼᱟ, ᱦᱤᱡᱩᱜᱼᱟ, ᱟᱨ ᱡᱚᱢ ᱧᱩ ᱵᱮᱥ ᱴᱟᱭᱢᱤᱝ ᱴᱮᱵᱩᱞ᱾ ᱟᱨ ᱱᱚᱰᱮ ᱦᱮᱞᱢᱮᱞ ᱚᱱᱠᱟ ᱪᱚᱨᱚᱠ ᱵᱩᱡᱷᱟᱹᱜ ᱠᱟᱱᱟ᱾ ᱟᱨ ᱚᱱᱚᱞᱤᱭᱟᱹ ᱡᱤᱵᱚᱱ ᱢᱤᱫᱴᱤᱡ ᱫᱚ ᱤᱧ ᱢᱮᱛᱟᱜ ᱟᱹᱧ ᱨᱤᱞᱟᱹᱢᱟᱞᱟ ᱯᱷᱩᱨᱜᱟᱹᱞ ᱡᱤᱣᱤ ᱠᱟᱱᱟ᱾ ᱱᱚᱰᱮ ᱫᱚ ᱟᱹᱵᱤᱱ ᱜᱮ ᱟᱹᱵᱤᱱᱟᱜ ᱨᱟᱡᱽ ᱨᱮ ᱟᱹᱵᱤᱱ ᱜᱮ ᱨᱟᱡᱟ, ᱟᱨ ᱡᱟᱦᱟᱱ ᱜᱷᱚᱴᱚᱱᱟ ᱠᱚ ᱦᱩᱭᱩᱜ ᱠᱟᱱᱟ ᱟᱥᱮ ᱯᱟᱥᱮ ᱨᱮ, ᱚᱱᱟ ᱧᱮᱞ ᱠᱟᱛᱮ ᱢᱚᱱᱮ ᱡᱤᱣᱤ ᱨᱮ ᱛᱟᱨᱠᱚᱜ ᱠᱟᱱᱟ, ᱛᱟᱨᱠᱚ ᱫᱚ ᱩᱫᱮᱞᱚᱜᱼᱟ᱾ ᱚᱱᱟ ᱠᱷᱚᱱ ᱨᱟᱹᱥᱠᱟᱹ ᱢᱤᱫᱴᱤᱡ ᱥᱨᱤᱥᱴᱤᱠᱚᱨᱛᱟ ᱢᱮᱱ ᱞᱮᱠᱷᱟᱱ ᱜᱟᱱᱚᱜᱼᱟ ᱱᱚᱣᱟ ᱫᱚ᱾ ᱜᱚᱢᱠᱮ, ᱛᱤᱱᱟᱹᱜ ᱚᱱᱟ ᱜᱟᱭᱟᱱ ᱨᱮᱱᱟᱜ ᱧᱩᱛᱩᱢ ᱞᱟᱹᱭ ᱵᱤᱱ ᱥᱮ᱾ ᱟᱹᱞᱤᱧᱟᱜ? ᱦᱮᱸ᱾ ᱟᱹᱞᱤᱧ ᱫᱚ ᱯᱨᱚᱛᱷᱚᱢ ᱫᱚ ᱦᱩᱭᱩᱜ ᱠᱟᱱ ᱛᱟᱹᱞᱤᱧᱟ ᱥᱤᱫᱚ ᱠᱟᱹᱱᱦᱩ, ᱵᱤᱨᱥᱟ ᱢᱩᱱᱰᱟ, ᱟᱨ ᱴᱩᱴᱤᱜᱟᱱ ᱵᱟᱹᱵᱩ ᱠᱟᱨᱜᱤᱞ ᱨᱮ ᱵᱚᱱᱫᱩᱠ, ᱞᱟᱦᱟᱱᱛᱤ, ᱵᱷᱩᱛᱱᱤ, ᱜᱟᱱᱟᱰᱮ, ᱟᱨ ᱚᱱᱠᱟᱜᱮ ᱟᱹᱰᱤᱜᱟᱱ ᱢᱮᱱᱟᱜᱼᱟ, ᱵᱟᱹᱧ ᱩᱭᱦᱟᱹᱨ ᱧᱟᱢᱮᱫᱼᱟ᱾ ᱜᱤᱫᱽᱨᱟᱹ ᱠᱚᱣᱟᱜ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱚᱣᱟ ᱫᱚ ᱱᱟᱦᱟᱜ ᱜᱚᱢᱠᱮ, ᱟᱹᱵᱤᱱ ᱪᱟᱹᱠᱨᱤ ᱡᱤᱵᱚᱱ ᱛᱤᱱᱟᱹᱜ ᱥᱮᱨᱢᱟ ᱵᱤᱱ ᱪᱟᱹᱠᱨᱤ ᱞᱮᱫ ᱛᱟᱦᱮᱱᱟ? ᱟᱹᱞᱤᱧ ᱪᱟᱹᱠᱨᱤ ᱡᱤᱵᱚᱱ 39 ᱤᱭᱟᱨᱥ ᱞᱤᱧ ᱠᱚᱢᱯᱞᱤᱴ ᱠᱮᱫ ᱛᱟᱹᱞᱤᱧᱟ᱾ ᱟᱹᱰᱤ ᱟᱹᱰᱤ ᱥᱟᱨᱦᱟᱣ᱾ ᱟᱫᱚ ᱜᱚᱢᱠᱮ, ᱱᱚᱣᱟ ᱱᱟᱦᱟᱜ ᱟᱨ ᱱᱤᱛᱚᱜ ᱜᱟᱭᱟᱱ ᱟᱨ ᱵᱤᱱ ᱚᱞᱮᱫᱼᱟ ᱥᱮ ᱵᱟᱝ ᱟᱫᱚ? ᱦᱚᱸ, ᱱᱤᱛᱚᱜ ᱜᱟᱭᱟᱱ ᱢᱤᱫᱴᱤᱡ, ᱱᱤᱛᱚᱜ ᱱᱟᱜ ᱪᱷᱟᱯᱟᱜ ᱛᱟᱹᱞᱤᱧᱟ, ᱚᱱᱟ ᱯᱚᱱᱭᱟ ᱜᱟᱭᱟᱱ ᱯᱩᱛᱷᱤ ᱢᱤᱫᱴᱟᱝ ᱪᱷᱟᱯᱟᱜ ᱠᱟᱱᱟ, ᱠᱷᱟᱴᱚ ᱜᱟᱭᱟᱱ ᱢᱮᱱᱛᱮ᱾ ᱚᱱᱟ ᱫᱚ ᱦᱩᱭᱩᱜ ᱠᱟᱱᱟ ᱞᱟᱦᱟᱱᱛᱤ, ᱟᱨ ᱢᱟᱹᱱᱢᱤ ᱟᱨ ᱥᱟᱶᱛᱟ ᱫᱚ ᱚᱠᱟᱨᱮ, ᱟᱨ ᱵᱷᱩᱛᱱᱤ, ᱟᱨ ᱴᱩᱴᱤᱜᱟᱱ ᱵᱟᱹᱵᱩ ᱠᱟᱹᱨᱤ ᱨᱮ ᱵᱚᱱᱫᱩᱠ᱾ ᱜᱚᱢᱠᱮ, ᱟᱹᱵᱤᱱᱟᱜ ᱚᱲᱟᱜ ᱢᱟ ᱧᱮᱞᱚᱜ ᱠᱟᱱᱟ, ᱱᱚᱝᱠᱟ ᱯᱩᱨᱟᱹ ᱟᱵᱚ ᱪᱤᱛᱟᱹᱨ ᱛᱮᱵᱤᱱ ᱯᱮᱨᱮᱡ ᱟᱠᱟᱫᱼᱟ ᱥᱟᱱᱛᱟᱲ ᱥᱚᱢᱟᱡᱽ, ᱪᱮᱫ ᱩᱭᱦᱟᱹᱨ ᱛᱮ ᱚᱱᱠᱟ ᱫᱚᱵᱤᱱ ᱯᱮᱨᱮᱡ ᱠᱮᱜᱼᱟ? ᱱᱚᱣᱟ ᱫᱚ ᱤᱧᱟᱹᱜ ᱞᱮᱠᱟᱛᱮ ᱤᱧᱤᱧ ᱵᱮᱱᱟᱣ ᱟᱠᱟᱫᱼᱟ᱾ ᱪᱮᱫᱟᱜ ᱟᱵᱚ ᱱᱚᱣᱟ ᱡᱤᱱᱤᱥ ᱫᱚ ᱦᱤᱱᱫᱩ ᱚᱲᱟᱜ ᱪᱟᱞᱟᱜ ᱵᱤᱱ ᱠᱤ ᱫᱤᱠᱩ ᱚᱲᱟᱜ ᱪᱟᱞᱟᱜ ᱵᱤᱱ, ᱠᱷᱨᱤᱥᱴᱟᱱ ᱚᱲᱟᱜ ᱪᱟᱞᱟᱜ ᱵᱤᱱ, ᱢᱩᱥᱞᱤᱢ ᱚᱲᱟᱜ ᱪᱟᱞᱟᱜ ᱵᱤᱱ, ᱟᱡ ᱞᱮᱠᱟ ᱟᱡ ᱜᱮ ᱵᱮᱱᱟᱣ ᱟᱠᱟᱫᱼᱟ᱾ ᱡᱚᱠᱷᱚᱱ ᱤᱧ ᱢᱤᱫᱴᱤᱡ ᱟᱹᱫᱤᱵᱟᱹᱥᱤ ᱠᱟᱹᱱᱟᱹᱧ, ᱥᱟᱱᱛᱟᱲ ᱠᱟᱹᱱᱟᱹᱧ, ᱤᱧᱟᱹᱜ ᱢᱤᱫᱴᱤᱡ ᱨᱟᱭᱨᱤᱛ ᱪᱤᱱᱦᱟᱹ ᱪᱤᱯᱱᱟᱹ ᱢᱮᱱᱟᱜ ᱛᱤᱧᱟᱹ, ᱚᱱᱟ ᱦᱤᱥᱟᱹᱵ ᱛᱮ ᱤᱧᱟᱹᱜ ᱚᱲᱟᱜ ᱨᱮᱭᱟᱜ ᱤᱧ ᱯᱩᱭᱥᱟᱹᱧ ᱠᱷᱚᱨᱪᱟᱭᱟ, ᱤᱧ ᱵᱮᱱᱟᱣᱟ᱾ ᱡᱮ ᱤᱧᱟᱹᱜ ᱨᱮᱭᱟᱜ ᱡᱚᱝ, ᱤᱧᱟᱹᱜ ᱥᱟᱶᱛᱟ ᱨᱮᱭᱟᱜ ᱡᱟᱦᱟᱸ ᱜᱮ ᱥᱤᱢᱵᱚᱞ ᱠᱚ ᱢᱮᱱᱟᱜ ᱛᱟᱵᱚᱱᱟ, ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ, ᱚᱛ ᱩᱛᱱᱟᱹᱣ ᱠᱟᱛᱷᱟ ᱢᱮᱱᱟᱜ ᱛᱟᱵᱚᱱᱟ, ᱚᱱᱟ ᱜᱮ ᱤᱧ ᱪᱤᱛᱟᱹᱨᱤᱧ ᱫᱚᱦᱚ ᱠᱮᱫ ᱛᱮ ᱚᱱᱟ ᱞᱚᱜᱚ ᱠᱚ, ᱡᱟᱦᱟᱸ ᱟᱵᱚᱣᱟᱜ ᱥᱮᱢᱞᱮᱫ ᱨᱮᱭᱟᱜ ᱞᱚᱜᱚ ᱠᱚ ᱤᱧ ᱞᱟᱜᱟᱣ ᱠᱮᱫ, ᱢᱟᱨᱟᱜ ᱛᱟᱵᱚᱱ ᱡᱟᱦᱮᱨ ᱟᱭᱳ ᱵᱟᱦᱟᱱ ᱠᱟᱱ ᱛᱟᱵᱚᱱᱟ, ᱩᱱᱤ ᱢᱟᱨᱟᱜ ᱪᱤᱱᱦᱟᱹ ᱠᱚ᱾ ᱟᱨ ᱤᱧ ᱞᱮᱠᱟᱛᱮ ᱤᱧᱤᱧ ᱵᱮᱱᱟᱣ ᱠᱟᱜ, ᱡᱚᱠᱷᱚᱱ ᱤᱧ ᱪᱚᱨᱚᱠᱤᱧ ᱵᱩᱡᱷᱟᱹᱣᱟ, ᱤᱧ ᱨᱟᱹᱥᱠᱟᱹᱧ ᱵᱩᱡᱷᱟᱹᱣ ᱢᱟ, ᱡᱟᱦᱟᱸᱭ ᱠᱚ ᱦᱤᱡᱩᱜᱼᱟ ᱩᱱᱠᱩ ᱠᱚ ᱢᱤᱫᱴᱤᱡ ᱟᱭᱰᱮᱱᱴᱤᱯᱷᱤᱠᱮᱥᱚᱱ ᱠᱚ ᱵᱩᱡᱷᱟᱹᱣ ᱢᱟ, ᱵᱟ ᱱᱩᱭ ᱫᱚ ᱱᱚᱣᱟ ᱫᱷᱚᱨᱚᱢ ᱨᱤᱱᱤᱡ ᱦᱚᱲ ᱠᱟᱱᱟᱭ ᱢᱮᱱᱛᱮ᱾ ᱦᱳᱭ ᱜᱚᱢᱠᱮ, ᱟᱫᱚ ᱱᱟᱦᱟᱜ ᱱᱚᱣᱟ ᱟᱵᱚ ᱡᱟᱦᱟᱸ ᱱᱟᱦᱟᱜ 24 ᱛᱟᱹᱨᱤᱠᱷ ᱱᱟᱦᱟᱜ ᱚᱠᱟ ᱯᱨᱳᱜᱨᱟᱢ ᱦᱩᱭᱩᱜᱼᱟ, ᱚᱱᱟ ᱠᱟᱹᱴᱤᱡ ᱡᱷᱚᱛᱚ ᱦᱚᱲ ᱠᱟᱹᱴᱤᱡ ᱱᱮᱦᱚᱨ ᱧᱚᱜ ᱠᱚᱵᱤᱱ᱾ ᱦᱚᱸ, ᱚᱱᱟ ᱠᱚᱜᱮ ᱟᱹᱰᱤ ᱟᱹᱰᱤ ᱥᱟᱹᱨᱤ ᱱᱟᱯᱟᱭ ᱠᱟᱛᱷᱟ ᱩᱭᱦᱟᱹᱨ᱾ All India Santal Writer Association ᱯᱟᱦᱴᱟ ᱠᱷᱚᱱ ᱡᱚᱛᱚ ᱜᱤᱧ ᱱᱮᱦᱚᱨᱮᱫ ᱯᱮ ᱛᱟᱵᱚᱱᱟ, ᱚᱱᱟ ᱦᱮᱞᱢᱮᱞ ᱨᱮ ᱡᱚᱠᱷᱚᱱ ᱡᱚᱛᱚ ᱜᱮ ᱥᱮᱴᱮᱨᱚᱜ ᱛᱟᱵᱚᱱ ᱯᱮ, ᱚᱠᱴᱳᱵᱚᱨ 24, ᱟᱨ ᱴᱷᱟᱶ ᱫᱚ ᱦᱩᱭᱩᱜ ᱠᱟᱱᱟ ᱵᱟᱨᱤᱯᱚᱫᱟ ᱥᱚᱦᱤᱫ ᱥᱢᱨᱩᱛᱤ ᱵᱷᱚᱵᱚᱱ᱾ ᱟᱹᱰᱤ ᱟᱹᱰᱤ ᱥᱟᱨᱦᱟᱣ ᱜᱚᱢᱠᱮ᱾ ᱢᱩᱪᱟᱹᱫ ᱠᱷᱚᱵᱚᱨ᱾ ᱟᱵᱮᱱᱟᱜ ᱩᱯᱨᱩᱢ ᱫᱚ? ᱜᱩᱞᱟᱱ ᱪᱚᱸᱫᱽᱨᱚ ᱢᱩᱨᱢᱩ, ᱟᱡᱚᱫᱤᱭᱟᱹ ᱵᱩᱨᱩ᱾ ᱟᱡᱚᱫᱤᱭᱟᱹ ᱵᱩᱨᱩ᱾ ᱟᱪᱪᱷᱟ, ᱟᱹᱞᱤᱧ ᱞᱤᱧ ᱟᱸᱡᱚᱢ ᱧᱟᱢ ᱠᱮᱜᱼᱟ ᱵᱟᱝᱢᱟ ᱟᱵᱮᱱ ᱱᱚᱣᱟ ᱟᱡᱚᱫᱤᱭᱟᱹ ᱵᱩᱨᱩ ᱠᱷᱚᱱ ᱥᱟᱛ ᱡᱚᱱᱟ ᱠᱚ ᱠᱮᱥ ᱟᱠᱟᱫ ᱯᱮᱭᱟ, ᱛᱚ ᱱᱚᱣᱟ ᱫᱚ ᱪᱮᱫ ᱯᱮ ᱫᱳᱥ ᱞᱮᱫ ᱛᱮ ᱥᱮ ᱪᱮᱫ ᱯᱮ ᱠᱟᱹᱭ ᱞᱮᱫ ᱛᱮ ᱥᱚᱨᱠᱟᱨ ᱫᱚ ᱟᱯᱮ ᱠᱮᱥ ᱮ ᱰᱟᱞᱟᱣ ᱟᱠᱟᱫ ᱯᱮᱭᱟ ᱢᱮᱱᱛᱮ? ᱦᱮᱸ, ᱡᱚᱦᱟᱨ ᱜᱮ᱾ ᱱᱚᱣᱟ ᱟᱡᱚᱫᱤᱭᱟᱹ ᱵᱩᱨᱩ ᱪᱚᱴ ᱨᱮ ᱯᱟᱨᱚᱢᱮᱱ 27 ᱳ 28 ᱥᱮᱯᱴᱮᱢᱵᱚᱨ ᱦᱤᱞᱳᱜ ᱵᱚᱱᱟᱫᱷᱤᱠᱟᱨ ᱟᱭᱤᱱ 2006 ᱨᱮᱱᱟᱜ ᱦᱚᱠ ᱟᱹᱭᱫᱟᱹᱨ ᱵᱟᱠᱷᱨᱟ ᱛᱮᱜᱮ ᱟᱹᱛᱩ ᱟᱹᱛᱩ ᱡᱚᱱᱚᱥᱚᱪᱮᱛᱚᱱᱚᱛᱟ ᱯᱨᱚᱪᱟᱨ ᱚᱵᱷᱤᱡᱟᱱ ᱞᱮ ᱮᱛᱚᱦᱚᱵ ᱞᱮᱫᱟ ᱮᱵᱚᱝ 28 ᱛᱟᱹᱨᱤᱠᱷ ᱨᱮᱞᱮ ᱯᱩᱨᱟᱹᱣ ᱠᱮᱫᱟ᱾ ᱦᱳᱭ᱾ ᱟᱪᱪᱷᱟ, ᱱᱚᱣᱟ ᱢᱟᱲᱟᱝ 22 ᱛᱟᱹᱨᱤᱠᱷ ᱨᱮ SP Purulia ᱴᱷᱮᱱ ᱟᱞᱮ ᱱᱚᱣᱟ ᱤᱱᱴᱤᱢᱮᱥᱚᱱ ᱞᱮ ᱡᱚᱢᱟ ᱟᱠᱟᱫᱟ᱾ ᱦᱳᱭ᱾ ᱮᱵᱚᱝ ᱚᱱᱟ ᱨᱮᱱᱟᱜ ᱨᱤᱥᱤᱵᱷ ᱦᱚᱸ ᱢᱮᱱᱟᱜ ᱛᱟᱞᱮᱭᱟ᱾ ᱚᱱᱟ ᱯᱚᱨᱮ 23-24 ᱛᱟᱹᱨᱤᱠᱷ ᱥᱮᱱ ᱵᱟᱜᱽᱢᱩᱱᱰᱤ ᱛᱷᱟᱱᱟ ᱨᱮᱦᱚᱸ ᱤᱱᱴᱤᱢᱮᱥᱚᱱ ᱡᱚᱢᱟ ᱟᱠᱟᱫᱟᱞᱮ᱾ ᱦᱳᱭ᱾ ᱮᱱ ᱦᱤᱞᱳᱜ ᱫᱚ ᱠᱤᱱᱛᱩ ᱩᱱᱠᱩ ᱨᱤᱥᱤᱵᱷ ᱵᱟᱠᱚ ᱮᱢ ᱟᱠᱟᱫ ᱞᱮᱭᱟ᱾ ᱟᱫᱚ ᱱᱚᱝᱠᱟ ᱠᱟᱛᱮᱫ ᱠᱚ ᱢᱮᱱᱮᱫ, ᱵᱟᱠᱚ ᱞᱟᱹᱭ ᱵᱟᱲᱟ ᱞᱮᱫᱟ ᱡᱮ ᱵᱟᱝ ᱦᱩᱭᱩᱜᱼᱟ ᱦᱚᱸ ᱢᱮᱱᱛᱮ ᱦᱚᱸ᱾ ᱮᱱᱠᱷᱟᱱ 27 ᱛᱟᱹᱨᱤᱠᱷ ᱡᱚᱠᱷᱚᱱ ᱱᱚᱰᱮ ᱥᱟᱹᱛ ᱥᱟᱯᱲᱟᱣ ᱪᱟᱞᱟᱜ ᱠᱟᱱᱟ, ᱮᱱ ᱦᱤᱞᱳᱜ ᱠᱚ ᱦᱮᱡ ᱮᱱᱟ᱾ ᱦᱮᱡ ᱠᱟᱛᱮᱫ ᱠᱚ ᱢᱮᱱᱫᱟ, ᱳᱥᱤ ᱦᱮᱡ ᱮᱱᱟᱭ, ᱵᱟᱜᱽᱢᱩᱱᱰᱤ ᱳᱥᱤ᱾ ᱟᱫᱚᱭ ᱢᱮᱱᱫᱟ, ᱱᱚᱣᱟ ᱛᱚ ᱵᱟᱝ ᱠᱚᱨᱟᱣ ᱨᱮᱱᱟᱜ ᱢᱮᱱᱟᱜᱼᱟ, ᱪᱮᱛᱟᱱ ᱥᱮᱫ ᱠᱷᱚᱱ ᱱᱚᱝᱠᱟ ᱪᱟᱯ ᱢᱮᱱᱟᱜᱼᱟ, ᱵᱟᱝ ᱠᱚᱨᱟᱣ ᱦᱩᱭᱩᱜᱼᱟ᱾ ᱛᱟᱦᱞᱮ ᱢᱮᱱᱫᱟᱞᱮ, ᱟᱯᱮ ᱫᱚ ᱱᱩᱱᱟᱹᱜ ᱫᱤᱱ ᱠᱷᱚᱱ ᱟᱞᱮ ᱞᱮ ᱵᱟᱲᱟᱭ ᱦᱚᱪᱚ ᱟᱠᱟᱫ ᱯᱮᱭᱟ, ᱮᱱᱛᱮ ᱠᱷᱟᱱ ᱛᱚ ᱞᱟᱦᱟᱨᱮ 5-6 ᱫᱤᱱ ᱞᱟᱦᱟᱨᱮ ᱟᱞᱮ ᱥᱚᱸᱜᱮ ᱫᱩᱲᱩᱵ ᱨᱮᱱᱟᱜ ᱠᱟᱛᱷᱟ ᱠᱟᱱᱟ, ᱛᱚ ᱪᱮᱫᱟᱜ ᱵᱟᱯᱮ ᱫᱩᱲᱩᱵ ᱠᱟᱱᱟ ᱥᱮ ᱪᱮᱫᱟᱜ ᱵᱟᱯᱮ ᱞᱟᱹᱭ ᱟᱠᱟᱫ ᱞᱮᱭᱟ? ᱱᱤᱛᱚᱜ ᱥᱚᱵ ᱠᱤᱪᱷᱩ ᱨᱮᱰᱤ ᱠᱟᱛᱮ ᱱᱤᱛᱚᱜ ᱟᱞᱮ ᱱᱚᱣᱟ ᱫᱚ ᱠᱟᱹᱢᱤ ᱜᱮᱭᱟᱞᱮ᱾ ᱱᱚᱣᱟ ᱫᱚ ᱮᱢᱚᱱ ᱪᱮᱫ ᱵᱟᱹᱲᱤᱡ ᱦᱩᱭᱩᱜ ᱠᱟᱱᱛᱮ ᱱᱚᱣᱟ ᱫᱚ ᱡᱮ ᱵᱟᱯᱮ ᱠᱟᱹᱢᱤ ᱦᱚᱪᱚ ᱟᱞᱮ ᱠᱟᱱᱟ? ᱚᱱᱟ ᱯᱚᱨᱮ ᱳᱥᱤ ᱥᱚᱸᱜᱮ ᱜᱟᱞᱢᱟᱨᱟᱣ ᱮᱱᱟ ᱡᱮ ᱜᱚᱴᱟᱭᱮᱱᱟ ᱡᱮ ᱟᱪᱪᱷᱟ ᱛᱚᱵᱮ ᱠᱚᱨᱟᱣ ᱯᱮ, ᱛᱚᱵᱮ ᱱᱚᱣᱟ ᱴᱟᱵᱞᱳ ᱜᱟᱹᱰᱤ ᱨᱮᱱᱟᱜ ᱛᱟᱭᱚᱢ ᱨᱮ ᱢᱚᱴᱚᱨ ᱥᱟᱭᱠᱮᱞ ᱠᱚᱫᱚ ᱟᱞᱚᱯᱮ ᱞᱟᱭᱤᱱᱟ᱾ ᱛᱟᱨ ᱢᱚᱛᱚ ᱜᱮ ᱠᱚᱨᱟᱣ ᱦᱩᱭᱱᱟ, ᱴᱷᱤᱠ ᱜᱮᱭᱟ, ᱡᱮ ᱚᱱᱟ ᱛᱟᱭᱚᱢ ᱨᱮᱫᱚ ᱵᱟᱞᱮ ᱞᱟᱭᱤᱱ ᱞᱮᱫᱟ᱾ ᱩᱱᱠᱩ ᱠᱚᱫᱚ ᱞᱟᱦᱟ ᱛᱮᱞᱮ ᱞᱟᱦᱟ ᱵᱟᱲᱟ ᱠᱟᱜ ᱠᱚᱣᱟ, ᱚᱱᱟ ᱟᱹᱛᱩ ᱠᱚᱨᱮ ᱡᱟᱦᱟᱸ ᱠᱚᱨᱮ ᱠᱚ ᱡᱟᱨᱣᱟ ᱟᱠᱟᱱᱟ ᱚᱱᱟ ᱠᱚᱨᱮ᱾ ᱚᱱᱠᱟ ᱠᱟᱛᱮᱫ ᱠᱟᱹᱢᱤ ᱫᱚᱞᱮ ᱯᱩᱨᱟᱹᱣ ᱠᱮᱫᱟ᱾ ᱠᱟᱹᱢᱤ ᱯᱩᱨᱟᱹᱣ ᱠᱟᱛᱮᱫ ᱦᱚᱸ ᱧᱮᱞ ᱠᱮᱫᱟᱞᱮ ᱵᱟᱝᱢᱟ ᱟᱞᱮ ᱧᱩᱛᱩᱢ, ᱥᱟᱛ ᱡᱚᱱ ᱧᱩᱛᱩᱢ ᱛᱮ ᱠᱮᱥ ᱦᱩᱭ ᱠᱟᱱᱟ, ᱢᱚᱬᱮ ᱜᱚᱴᱮᱡ ᱠᱮᱥ ᱫᱷᱟᱨᱟ ᱠᱚ ᱮᱢ ᱟᱠᱟᱫᱟ᱾ ᱡᱟᱦᱟᱸᱭ ᱠᱮᱥ ᱟᱠᱟᱫᱟᱭ ᱵᱟᱜᱽᱢᱩᱱᱰᱤ PS ᱨᱮᱱ ᱥᱟᱵ ᱤᱱᱥᱯᱮᱠᱴᱚᱨ ᱵᱚᱝᱥᱤ ᱵᱚᱫᱚᱱ ᱢᱚᱱᱰᱚᱞ᱾ ᱟᱫᱚ ᱡᱟᱭᱦᱳᱠ, ᱱᱚᱣᱟ ᱵᱟᱠᱷᱨᱟ ᱛᱮ ᱟᱞᱮ ᱮᱯᱞᱤᱠᱮᱥᱚᱱ ᱟᱠᱟᱫᱟᱞᱮ ᱯᱩᱨᱩᱞᱤᱭᱟᱹ ᱠᱳᱨᱴ ᱨᱮ ᱵᱮᱞ ᱦᱟᱛᱟᱣ ᱞᱟᱹᱜᱤᱫ ᱛᱮ᱾ ᱟᱥᱟ ᱠᱚᱨᱤ ᱥᱳᱢᱵᱟᱨ ᱦᱤᱞᱳᱜ ᱦᱟᱸᱜ ᱞᱮ ᱮᱢᱟ ᱞᱮᱭᱟ ᱠᱚ᱾ ᱟᱪᱪᱷᱟ, ᱡᱟᱦᱟᱸᱭ ᱠᱚ ᱱᱤᱛᱚᱜ ᱠᱚ ᱠᱮᱥ ᱟᱠᱟᱫ ᱠᱚᱣᱟ, ᱩᱱᱠᱩ ᱠᱚᱣᱟᱜ ᱠᱟᱹᱴᱤᱡ ᱡᱩᱫᱤ ᱩᱯᱨᱩᱢ ᱵᱮᱱ ᱞᱟᱹᱭ ᱧᱚᱜ ᱞᱮᱠᱷᱟᱱ ᱟᱹᱰᱤ ᱵᱷᱟᱹᱜᱤ ᱠᱚᱜᱼᱟ᱾ ᱦᱮᱸ, 1 ᱱᱟᱢᱵᱟᱨ ᱥᱩᱯᱮᱱ ᱦᱮᱢᱵᱨᱚᱢ, ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪ ᱨᱮᱱ ᱠᱚᱱᱵᱷᱮᱱᱟᱨ᱾ 2 ᱱᱟᱢᱵᱟᱨ ᱢᱚᱧᱪ ᱨᱮᱱ ᱠᱚᱱᱵᱷᱮᱱᱟᱨ᱾ 2 ᱱᱟᱢᱵᱟᱨ ᱥᱭᱟᱢ ᱥᱩᱱᱫᱚᱨ ᱢᱟᱱᱰᱤ, ᱟᱡᱚᱫᱤᱭᱟᱹ ᱜᱷᱟᱴ ᱯᱟᱨᱜᱟᱱᱟ᱾ 3 ᱫᱚ ᱤᱧ ᱜᱮ, ᱵᱩᱞᱚᱱ ᱪᱚᱱᱫᱨᱚ ᱢᱩᱨᱢᱩ, ᱟᱡᱚᱫᱤᱭᱟᱹ ᱯᱤᱲ ᱯᱟᱨᱜᱟᱱᱟ᱾ 4 ᱱᱟᱢᱵᱟᱨ ᱠᱮᱫᱟᱨ ᱥᱤᱝ ᱢᱩᱲᱟ, ᱵᱷᱩᱢᱤᱡᱽ ᱢᱩᱱᱰᱟ ᱠᱚᱞᱭᱟᱱ ᱥᱚᱢᱤᱛᱤ᱾ 5 ᱱᱟᱢᱵᱟᱨ ᱱᱩᱠᱩᱞ ᱵᱟᱥᱠᱮ, ᱵᱟᱜᱽᱢᱩᱱᱰᱤ ᱢᱩᱞᱩᱠ ᱯᱟᱨᱜᱟᱱᱟ᱾ 6 ᱱᱟᱢᱵᱟᱨ ᱨᱟᱡᱮᱱ ᱴᱩᱰᱩ, ᱫᱤᱥᱚᱢ ᱥᱩᱥᱟᱹᱨᱤᱭᱟᱹ ᱟᱨ ᱯᱩᱨᱩᱞᱤᱭᱟᱹ ᱵᱷᱟᱨᱚᱛ ᱡᱟᱠᱟᱛ ᱡᱩᱣᱟᱹᱱ ᱢᱚᱦᱚᱞ ᱨᱮᱱ ᱯᱨᱮᱥᱤᱰᱮᱱᱴ᱾ ᱟᱨ 7 ᱱᱟᱢᱵᱟᱨ ᱦᱩᱭᱩᱜ ᱠᱟᱱᱟᱭ ᱯᱩᱨᱩᱞᱤᱭᱟᱹ ᱥᱚᱫᱚᱨ ᱛᱚᱞᱟᱴ ᱯᱟᱨᱜᱟᱱᱟ ᱨᱟᱡᱮᱥᱣᱚᱨ ᱴᱩᱰᱩ᱾ ᱟᱪᱪᱷᱟ, ᱛᱚ ᱱᱚᱣᱟ ᱵᱟᱠᱷᱨᱟ ᱛᱮ ᱟᱵᱮᱱ ᱟᱨ ᱮᱴᱟᱜᱟᱜ ᱠᱚ ᱡᱟᱦᱟᱸ ᱢᱮᱥᱮᱡᱽ ᱡᱩᱫᱤ ᱮᱢ ᱨᱮᱱᱟᱜ ᱠᱷᱟᱱ ᱫᱚ? ᱦᱮᱸ, ᱱᱚᱣᱟ ᱵᱟᱠᱷᱨᱟ ᱛᱮ ᱟᱞᱮ ᱱᱚᱣᱟ ᱵᱤᱨᱳᱫᱷ ᱨᱮ ᱡᱮᱦᱮᱛᱩ ᱟᱞᱮ ᱤᱱᱴᱤᱢᱮᱥᱚᱱ ᱮᱢ ᱠᱟᱛᱮ ᱦᱚᱸ ᱟᱞᱮ ᱧᱩᱛᱩᱢ ᱛᱮ ᱠᱮᱥ ᱦᱩᱭᱱᱟ ᱠᱳᱵᱷᱤᱰ ᱵᱤᱫᱷᱤ ᱚᱢᱟᱱᱱᱚ ᱵᱟᱠᱷᱨᱟ᱾ ᱚᱱᱠᱟ ᱢᱟ ᱟᱭᱢᱟ ᱟᱭᱢᱟ ᱠᱳᱵᱷᱤᱰ ᱵᱤᱫᱷᱤ ᱚᱢᱟᱱᱱᱚᱜ ᱠᱟᱱᱟ, ᱡᱟᱦᱟᱸ ᱫᱚ ᱟᱡ ᱥᱚᱨᱠᱟᱨ ᱜᱮ ᱠᱚᱨᱟᱣ ᱫᱟᱭ, ᱱᱚᱜᱼᱚᱭ ᱫᱩᱣᱟᱨᱮ ᱥᱚᱨᱠᱟᱨ᱾ ᱮᱵᱟᱨ ᱚᱱᱱᱟᱱᱱᱚ ᱟᱨᱚ ᱚᱱᱠᱟᱱᱟᱜ ᱯᱨᱳᱜᱨᱟᱢ ᱠᱚ᱾ ᱟᱫᱚ ᱚᱱᱟ ᱵᱤᱨᱳᱫᱷ ᱨᱮᱜᱮ ᱟᱞᱮ ᱫᱟᱨᱟᱭ ᱠᱟᱱ 8 ᱚᱠᱴᱳᱵᱚᱨ ᱦᱤᱞᱳᱜ ᱰᱤᱮᱢ ᱟᱨ ᱮᱥᱯᱤ ᱜᱷᱮᱨᱟᱣ ᱨᱮᱱᱟᱜ ᱢᱤᱫᱴᱟᱝ ᱴᱷᱤᱠ ᱦᱩᱭ ᱠᱟᱱᱟ᱾ ᱱᱚᱣᱟ ᱵᱟᱠᱷᱨᱟ ᱱᱚᱣᱟ ᱰᱤᱮᱢ ᱜᱷᱮᱨᱟᱣ ᱨᱮ ᱥᱟᱱᱟᱢ ᱠᱚ ᱥᱮᱴᱮᱨᱚᱜ ᱛᱟᱵᱚᱱ ᱯᱮ ᱮᱵᱚᱝ ᱱᱚᱣᱟ ᱞᱟᱹᱲᱦᱟᱹᱭ ᱨᱮ ᱜᱚᱲᱚ ᱮᱢᱚᱜ ᱛᱟᱵᱚᱱ ᱯᱮ, ᱱᱚᱣᱟ ᱜᱮᱞᱮ ᱠᱷᱚᱡᱽ ᱠᱟᱱᱟ᱾ ᱛᱚ ᱥᱟᱱᱛᱟᱞᱤ ᱴᱤᱵᱷᱤ ᱡᱟᱦᱟᱸᱭ ᱠᱚᱯᱮ ᱧᱮᱞᱮᱫ ᱠᱟᱱ, ᱟᱸᱡᱚᱢᱮᱫ ᱠᱟᱱ, ᱡᱮ ᱱᱚᱜᱼᱚᱭ ᱵᱚᱱ ᱟᱸᱡᱚᱢ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾